ᱡᱚᱛᱚ ᱠᱚ ᱥᱮᱛᱟᱜ ᱡᱚᱦᱟᱨ, ᱜᱩᱰ ᱢᱚᱨᱱᱤᱝ᱾ ᱟᱨ ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱢᱚᱡᱽ ᱱᱟᱯᱟᱭ ᱜᱮ ᱢᱮᱱᱟᱜ ᱞᱮᱭᱟ᱾ ᱟᱨ ᱜᱟᱛᱮ ᱠᱚ, ᱤᱧ ᱫᱚ ᱞᱮᱴ ᱢᱟᱪᱷᱟ ᱜᱤᱧ ᱵᱮᱨᱮᱫ ᱠᱟᱱᱟ ᱥᱮᱛᱟᱜ ᱨᱮ᱾ ᱤᱱᱟᱹ ᱠᱟᱛᱮ ᱵᱟᱦᱨᱮ ᱥᱮᱫ ᱪᱟᱞᱟᱣ ᱦᱩᱭᱱᱟ ᱟᱨ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ ᱟᱨ ᱦᱩᱛᱩᱢ ᱦᱚᱸ ᱟᱹᱣᱨᱤᱧ ᱦᱩᱛᱩᱢᱚᱜᱼᱟ᱾ ᱟᱨ ᱥᱟᱶᱛᱮ ᱜᱚᱜᱚ ᱫᱚ ᱟᱹᱰᱤ ᱞᱟᱦᱟ ᱨᱮ ᱵᱮᱨᱮᱫ ᱛᱟᱞᱮᱭᱟ ᱫᱤᱱᱟᱹᱢ ᱦᱤᱞᱳᱜ᱾ ᱮᱠᱫᱚᱢ ᱫᱟᱠᱟ ᱠᱚ ᱩᱛᱩ ᱠᱚᱭ ᱥᱟᱹᱛ ᱠᱮᱫᱟ ᱦᱟᱸᱜ ᱯᱟᱥᱮᱡ, ᱩᱛᱩ ᱛᱷᱚᱲᱟ ᱜᱟᱱ ᱟᱹᱣᱨᱤᱭᱟᱜᱼᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱸᱰᱮ ᱫᱚᱭ ᱜᱷᱟᱥᱟᱣ ᱢᱟᱸᱡᱟᱣᱮᱫ ᱛᱟᱵᱚᱱᱟ᱾ ᱢᱟ ᱦᱚ, ᱜᱩᱰ ᱢᱚᱨᱱᱤᱝ ᱢᱮ᱾ ᱢᱟ᱾ ᱱᱚᱣᱟ ᱫᱚᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱤᱢᱵᱩ ᱫᱟᱨᱮ ᱠᱟᱱᱟ ᱵᱚᱭᱦᱟ ᱠᱚ᱾ ᱟᱹᱣᱨᱤ ᱡᱚᱜᱼᱟ ᱡᱚ ᱫᱚ, ᱱᱤᱛᱚᱜ ᱵᱟᱦᱟᱜ ᱥᱮᱫ ᱮᱦᱚᱵ ᱠᱟᱱᱟ, ᱦᱮᱸ᱾ ᱢᱤᱫ ᱫᱚᱢ ᱦᱚᱸ ᱟᱹᱣᱨᱤ ᱡᱚᱜᱼᱟ᱾ ᱟᱨ ᱱᱚᱣᱟ ᱫᱟᱨᱮ ᱯᱮ ᱧᱮᱞ ᱴᱷᱤᱠᱮᱫ ᱠᱟᱱ ᱜᱮᱭᱟ, ᱱᱚᱣᱟ ᱪᱮᱫ ᱫᱟᱨᱮ ᱠᱟᱱᱟ? ᱱᱚᱣᱟ ᱫᱚ ᱠᱟᱱᱟ ᱠᱟᱹᱨᱤ ᱯᱟᱛᱟ, ᱵᱟᱝ ᱦᱚ? ᱠᱟᱹᱨᱤ ᱯᱟᱛᱟ, ᱱᱚᱣᱟ ᱫᱚ ᱩᱛᱩ ᱠᱚᱨᱮ ᱠᱚ ᱞᱟᱜᱟᱣᱟ ᱱᱚᱣᱟ ᱥᱟᱠᱟᱢ ᱫᱚ, ᱴᱷᱤᱠ ᱜᱮᱭᱟ? ᱟᱹᱰᱤ ᱥᱤᱵᱤᱞᱟ, ᱪᱟᱦᱮ ᱫᱟᱹᱞ ᱩᱛᱩ, ᱪᱟᱦᱮ ᱡᱟᱦᱟᱱᱟᱜ ᱩᱛᱩ ᱨᱮᱜᱮ, ᱡᱤᱞ ᱩᱛᱩ ᱨᱮᱢᱟ ᱟᱨᱦᱚᱸ ᱢᱚᱡᱽ᱾ ᱟᱨ ᱱᱚᱜᱼᱚᱭ ᱛᱤᱧ ᱜᱟᱛᱮ ᱠᱚᱲᱟ, ᱱᱚᱜᱼᱚᱭ ᱛᱤᱧ ᱵᱟᱹᱵᱩ ᱠᱚᱲᱟ, ᱧᱟ, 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 ᱚᱠᱟ ᱞᱟᱹᱜᱤᱫ? ᱟᱦᱟ᱾ ᱵᱟᱹᱵᱩᱧ ᱦᱮᱣ ᱠᱮᱫᱮᱭᱟ ᱭᱟ, ᱵᱟᱹᱵᱩ ᱭᱟ, ᱵᱟᱹᱵᱩ ᱭᱟ, ᱵᱟᱹᱵᱩ ᱭᱟ᱾ ᱨᱟᱜᱽ ᱢᱮ, ᱨᱟᱜᱽ ᱢᱮ, ᱨᱟᱜᱽ ᱢᱮ, ᱨᱟᱜᱽ ᱢᱮ, ᱨᱟᱜᱽ ᱢᱮ, ᱨᱟᱜᱽ ᱢᱮ᱾ ᱵᱟᱭ ᱨᱟᱜᱟ᱾ ᱱᱩᱭ ᱫᱚᱞᱮ ᱦᱮᱣᱟ ᱪᱟᱵᱟ ᱠᱮᱫᱮᱭᱟ᱾ ᱦᱮᱣᱮ ᱞᱮ, ᱦᱮᱣᱮᱭᱟᱞᱮ ᱪᱮᱨᱮ ᱡᱮ ᱟᱞᱮ ᱟᱡ ᱜᱚ ᱦᱚᱯᱚᱱᱮᱭᱟ᱾ ᱦᱟᱧᱟ, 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 ᱦᱟᱧᱟ᱾ ᱟᱹᱰᱤ ᱢᱚᱡᱟ ᱦᱮᱣᱟ ᱪᱟᱵᱟᱭᱮᱱᱟ᱾ ᱛᱚᱣᱟ ᱞᱮ ᱧᱩᱭ ᱵᱟᱲᱟᱣᱟᱭ ᱠᱟᱱᱟ, ᱛᱚᱣᱟ ᱧᱩ ᱛᱮᱞᱮ ᱦᱮᱨᱟᱣ ᱠᱟᱫᱮᱭᱟ ᱵᱟᱹᱧᱟ᱾ ᱫᱟᱠᱟ ᱛᱮᱛᱟᱝ ᱢᱮ᱾ ᱱᱮ᱾ ᱟᱜ ᱵᱟᱠᱟ ᱪᱟᱵᱟᱭᱮᱱᱟ ᱠᱚ, ᱱᱮ, ᱢᱟᱱᱮ, ᱢᱟᱱᱮ᱾ ᱟᱜ ᱵᱟᱠᱟ ᱪᱟᱵᱟᱭᱮᱱᱟ ᱠᱚ᱾ ᱛᱤᱱᱟᱹᱜ ᱦᱟᱲᱵᱩᱲ ᱦᱟᱲᱵᱩᱲ ᱠᱚ ᱡᱚᱢ ᱮᱫᱟ᱾ ᱦᱟᱲᱵᱩᱲ ᱦᱟᱲᱵᱩᱲ ᱠᱚ ᱡᱚᱢ ᱮᱫᱟ, ᱦᱟᱲᱵᱩᱲ ᱦᱟᱲᱵᱩᱲ᱾ ᱟᱨ ᱜᱟᱛᱮ ᱠᱚ, ᱤᱧ ᱦᱚᱸ ᱫᱟᱹᱛᱟᱹᱱᱤ ᱥᱟᱯᱷᱟᱭᱮᱱᱟᱹᱧ ᱟᱨ ᱦᱩᱛᱩᱢ ᱥᱟᱯᱷᱟ ᱦᱩᱭᱱᱟ ᱟᱨ ᱱᱤᱛᱚᱜ ᱱᱟᱥᱛᱟ ᱦᱩᱭᱩᱜ ᱠᱟᱱᱟ᱾ ᱟᱨ ᱱᱟᱥᱛᱟ ᱨᱮᱫᱚ ᱤᱧ ᱫᱚᱧ ᱞᱟᱹᱭ ᱟᱠᱟᱫ ᱯᱮᱭᱟ, ᱪᱟ ᱫᱚ ᱤᱧ ᱫᱚ ᱤᱱᱴᱟᱨᱮᱥᱴ ᱜᱮ ᱵᱟᱹᱱᱩᱜᱼᱟ᱾ ᱟᱨ ᱢᱟᱱᱮ ᱵᱟᱹᱧ ᱧᱩ ᱵᱟᱲᱟᱭᱟ ᱰᱷᱮᱨ ᱫᱚ, ᱟᱫᱚ ᱚᱱᱟᱛᱮ ᱱᱚᱜᱼᱚᱭ ᱫᱟᱠᱟ ᱠᱚ ᱟᱹᱜᱩ ᱠᱟᱣᱫᱤᱧᱟ᱾ ᱟᱨ ᱥᱟᱶᱛᱮ ᱫᱟᱠᱟ ᱡᱚᱢ ᱵᱟᱲᱟ ᱠᱟᱛᱮ ᱢᱟᱜ ᱦᱩᱭᱩᱜᱼᱟ, ᱛᱷᱚᱲᱟ ᱡᱟᱹᱨᱩᱲ ᱢᱮᱱᱟᱜᱼᱟ᱾ ᱟᱫᱚ ᱟᱨ ᱱᱚᱰᱮ ᱫᱩᱲᱩᱵ ᱡᱤᱨᱟᱹᱣ ᱠᱟᱱᱟ, ᱱᱩᱭ ᱫᱚ ᱧᱮᱞ ᱠᱚᱭᱚᱜ ᱫᱤᱧ ᱠᱟᱱᱟᱭ᱾ ᱱᱩᱭ ᱫᱚ ᱵᱟᱭ ᱡᱚᱢᱟ ᱫᱟᱠᱟ ᱫᱚ, ᱱᱩᱭ ᱫᱚ ᱪᱟᱭ ᱧᱩᱭᱟ᱾ ᱟᱨ ᱜᱚᱜᱚ ᱛᱟᱹᱠᱤᱱ ᱱᱤᱛᱚᱜ ᱦᱟᱸᱜ ᱠᱤᱱ ᱧᱩᱭᱟ, ᱴᱷᱤᱠ ᱜᱮᱭᱟ᱾ ᱢᱟ ᱫᱟᱠᱟ ᱵᱚᱱ ᱡᱚᱢ ᱵᱟᱲᱟ ᱠᱟᱜ ᱞᱮᱜᱮ᱾ ᱟᱨ ᱫᱟᱠᱟ ᱨᱮ ᱩᱛᱩ ᱨᱮ ᱪᱮᱫ ᱢᱮᱱᱟᱜᱼᱟ ᱧᱮᱞ ᱛᱟᱵᱚᱱ ᱯᱮ, ᱟᱹᱞᱩ ᱵᱷᱟᱹᱡᱤ ᱟᱨ ᱫᱟᱹᱞ ᱨᱟᱥᱮ, ᱟᱨ ᱱᱚᱜᱼᱚᱭ ᱧᱮᱞ ᱛᱟᱵᱚᱱ ᱯᱮ ᱱᱚᱰᱮ ᱫᱟᱜ᱾ ᱴᱷᱤᱠ ᱜᱮᱭᱟ, ᱫᱟᱠᱟ ᱵᱚᱱ ᱡᱚᱢ ᱠᱟᱜ ᱞᱮᱜᱮ᱾ ᱤᱧ ᱦᱚᱸ ᱡᱚᱢ᱾ ᱟᱨ ᱜᱟᱛᱮ ᱠᱚ, ᱛᱷᱚᱲᱟ ᱜᱟᱱ ᱢᱟᱫ ᱡᱟᱹᱨᱩᱲᱚᱜ ᱠᱟᱱᱟ, ᱚᱱᱟ ᱤᱭᱟᱹᱛᱮ ᱛᱷᱚᱲᱟ ᱱᱚᱣᱟ ᱟᱞᱮ ᱴᱚᱞᱟ ᱨᱮᱭᱟᱜ ᱢᱟᱫ ᱠᱟᱱ ᱜᱮᱭᱟ, ᱟᱫᱚ ᱦᱟᱛᱟᱣ ᱦᱩᱭ ᱠᱟᱱᱟ᱾ ᱟᱨ ᱡᱟᱹᱥᱛᱤ ᱫᱚ ᱵᱟᱝ, 15-20ᱴᱤ ᱜᱟᱱ᱾ ᱟᱫᱚ ᱟᱞᱮ ᱴᱚᱞᱟ ᱨᱮᱱ ᱠᱚᱲᱟ ᱠᱟᱱ ᱜᱮᱭᱟ ᱠᱚ, 6-7 ᱡᱚᱱᱟ ᱠᱚ ᱦᱮᱡ ᱠᱟᱱᱟ᱾ ᱟᱫᱚ ᱜᱚᱲᱚ ᱞᱮᱠᱟ ᱵᱚᱞᱮ ᱢᱮᱛᱟ ᱠᱚ ᱠᱟᱹᱱᱟᱹᱧ ᱜᱚᱲᱚᱣᱟᱹᱧ ᱯᱮ, ᱟᱨ ᱡᱟᱜᱮ ᱵᱚᱞᱮ ᱤᱧ ᱥᱮᱫ ᱠᱷᱚᱱ ᱦᱩᱭ ᱫᱟᱲᱮᱭᱟᱜᱼᱟ ᱩᱱᱟᱹᱜ ᱤᱧ ᱮᱢᱟᱣᱟᱯᱮᱭᱟ᱾ ᱟᱫᱚ ᱠᱚᱲᱟ ᱠᱚᱦᱚᱸ ᱟᱹᱰᱤ ᱡᱷᱩᱠᱟᱹᱞ ᱜᱮᱛᱟᱞᱮᱭᱟ ᱠᱚ ᱟᱞᱮ ᱴᱚᱞᱟ ᱨᱮᱱ ᱫᱚ, ᱜᱚᱲᱚ ᱞᱟᱹᱜᱤᱫ ᱟᱹᱰᱤ ᱛᱮᱡᱽ ᱦᱮᱱᱟᱜ ᱠᱚᱣᱟ ᱟᱨ ᱟᱹᱰᱤ ᱩᱥᱟᱹᱨᱟ ᱜᱮᱠᱚ ᱨᱮᱵᱮᱱᱟ ᱡᱟᱦᱟᱱᱟᱜ ᱜᱚᱲᱚ ᱞᱟᱹᱜᱤᱫ ᱛᱮᱦᱚᱸ᱾ ᱥᱮ ᱱᱚᱝᱠᱟ ᱜᱮ ᱦᱩᱭ ᱡᱟᱹᱨᱩᱲ ᱠᱟᱱᱟ᱾ ᱟᱫᱚ ᱫᱮᱞᱟ ᱧᱮᱞ ᱠᱚᱣᱟ ᱵᱚᱱ, ᱫᱮᱞᱟ ᱚᱸᱰᱮ ᱢᱟᱫ ᱡᱷᱟᱲ ᱥᱮᱫ ᱜᱮᱵᱚᱱ ᱪᱟᱞᱟᱜᱼᱟ, ᱪᱮᱫ ᱞᱮᱠᱟ ᱠᱚ ᱢᱟᱜ ᱮᱫ ᱛᱟᱵᱚᱱᱟ, ᱴᱷᱤᱠ ᱜᱮᱭᱟ᱾ ᱚᱱᱠᱟ ᱠᱚ ᱢᱟᱜ ᱮᱫ ᱛᱟᱵᱚᱱᱟ᱾ ᱵᱚᱛᱚᱨ ᱜᱮ᱾ ᱟᱨ ᱯᱷᱟᱭᱱᱟᱞᱤ ᱜᱟᱛᱮ ᱠᱚ, ᱢᱟᱫ ᱫᱚ ᱢᱟᱜ ᱵᱷᱟᱜᱟᱣ ᱦᱩᱭᱱᱟ ᱟᱨ ᱱᱤᱛᱚᱜ ᱚᱲᱟᱜ ᱥᱮᱫ ᱪᱟᱞᱟᱜ ᱦᱩᱭᱩᱜ ᱠᱟᱱᱟ, ᱴᱷᱤᱠ ᱜᱮᱭᱟ᱾ ᱟᱨ ᱠᱤᱱ ᱵᱟᱹᱦᱩ ᱛᱟᱠᱚ ᱦᱚᱸ ᱤᱫᱤ ᱵᱟᱲᱟᱭ ᱫᱟᱠᱚ, ᱦᱟᱞᱟᱝ ᱫᱟᱭ ᱠᱟᱹᱴᱤᱡ ᱟᱹᱰᱤ ᱢᱩᱥᱠᱤᱞᱮᱢ ᱟᱹᱭᱠᱟᱹᱣ ᱠᱮᱜᱼᱟ᱾ ᱦᱟᱞᱟᱝ ᱫᱟᱭ ᱢᱤᱢᱤᱫ ᱜᱚᱴᱮᱡ᱾ ᱨᱚᱲ ᱢᱮ ᱦᱳ ᱡᱟᱦᱟᱱᱟᱜ᱾ ᱦᱳ᱾ ᱨᱚᱲ ᱠᱮᱫᱟᱭ ᱦᱳ᱾ ᱟᱢ ᱫᱚ ᱪᱮᱫ ᱦᱳ? ᱪᱟ ᱠᱟᱱ ᱛᱤᱧᱟ ᱦᱳ᱾ ᱪᱟ ᱠᱟᱫᱟᱢᱟ? ᱨᱟᱡᱽᱢᱚᱦᱚᱞ ᱞᱮ ᱪᱟᱞᱟᱜ ᱞᱟᱹᱜᱤᱫ᱾ ᱟᱫᱚ ᱪᱟ ᱧᱩᱭᱫᱟ᱾ ᱛᱚᱞ ᱠᱟᱨᱚ ᱠᱟᱡᱟᱠ, ᱛᱚᱞ ᱠᱟᱨᱚ᱾ ᱦᱩᱭᱱᱟ? ᱦᱩᱭᱱᱟ᱾ ᱟᱨ ᱥᱟᱱᱟᱢ ᱠᱚᱲᱟ ᱠᱚᱫᱚ ᱢᱟᱫ ᱠᱚ ᱤᱫᱤ ᱵᱟᱲᱟ ᱠᱮᱫᱟ, ᱫᱤᱯᱤᱞ ᱤᱫᱤ ᱵᱟᱲᱟ ᱠᱮᱫᱟ ᱠᱚ, ᱫᱤᱯᱤᱞ ᱫᱚ ᱵᱟᱝ, ᱜᱚᱜ ᱤᱫᱤ ᱠᱮᱫᱟ ᱠᱚ᱾ ᱥᱮ ᱵᱟᱝ? ᱛᱚᱵᱮ ᱟᱢ ᱫᱚ ᱨᱟᱡᱽᱢᱚᱦᱚᱞ ᱥᱮᱫ ᱮᱢ ᱢᱚᱦᱰᱟᱜᱼᱟ? ᱰᱟᱹᱵᱽᱨᱟᱹᱜ ᱵᱟᱝ? ᱦᱮᱸ, ᱱᱤᱛᱚᱜ ᱦᱚᱸ ᱢᱚᱦᱰᱟ ᱦᱩᱭᱩᱜᱼᱟ᱾ ᱱᱤᱛᱚᱜ ᱦᱚᱸ ᱢᱚᱦᱰᱟ ᱦᱩᱭᱩᱜᱼᱟ ᱵᱚᱞᱮ ᱵᱟᱝ? ᱟᱪᱪᱷᱟ, ᱛᱚ ᱪᱟᱞᱟᱣ ᱵᱟᱲᱟ ᱟᱠᱟᱱ ᱜᱮᱭᱟ ᱥᱮ ᱵᱟᱢ ᱪᱟᱞᱟᱣ ᱵᱟᱲᱟ ᱟᱠᱟᱱᱟ? ᱪᱟᱞᱟᱣ ᱫᱚ ᱵᱟᱹᱧ ᱪᱟᱞᱟᱣ ᱵᱟᱲᱟ ᱟᱠᱟᱱᱟ, ᱟᱫᱚ ᱟᱫᱚᱢ ᱪᱟᱞᱟᱣ ᱵᱟᱲᱟᱜᱼᱟ ᱵᱚᱞᱮ ᱛᱚ? ᱱᱤᱛᱚᱜ ᱵᱚᱞᱮ ᱱᱮᱥ ᱵᱚᱪᱷᱚᱨ ᱨᱤᱧ ᱪᱟᱞᱟᱜᱼᱟ᱾ ᱪᱟᱞᱟᱜᱼᱟ᱾ ᱟᱨ ᱵᱚᱞᱮ ᱟᱨᱦᱚᱸᱢ ᱪᱟᱞᱟᱣ ᱵᱟᱲᱟᱜᱼᱟ ᱵᱟᱝ? ᱴᱷᱤᱠ ᱜᱮᱭᱟ, ᱢᱟ ᱢᱚᱡᱽ ᱛᱮ ᱪᱟᱞᱟᱜ ᱢᱮ᱾ ᱟᱨ ᱢᱚᱡᱽ ᱛᱮ ᱦᱤᱡᱩᱜ ᱯᱮ ᱦᱳᱭ᱾ ᱴᱷᱤᱠ᱾ ᱰᱟᱹᱵᱽᱨᱟᱹ ᱦᱤᱡᱩᱜ ᱟᱢ ᱵᱟᱝ? ᱦᱮᱸ᱾ ᱴᱷᱤᱠ ᱜᱮᱭᱟ᱾ ᱴᱷᱤᱠ ᱜᱮᱭᱟ ᱛᱚᱵᱮ᱾ ᱦᱮᱸ᱾ ᱤᱧ ᱦᱚᱸᱧ ᱢᱚᱦᱰᱟ ᱞᱮᱱ ᱜᱮ᱾ ᱜᱚᱜ ᱞᱮᱜᱤᱧ ᱤᱧ ᱦᱚᱸ᱾ ᱱᱚᱣᱟᱴᱟᱜ ᱫᱚ ᱵᱟᱢ ᱤᱫᱤᱭᱟ? ᱚᱱᱟ ᱦᱚᱸᱧ ᱤᱫᱤᱭ ᱜᱮᱭᱟ᱾ ᱱᱚᱜᱼᱚᱭ ᱢᱤᱫᱴᱮᱱ ᱢᱮᱱᱟᱜᱼᱟ ᱛᱚ, ᱚᱱᱟᱴᱟᱜ ᱤᱧ ᱜᱚᱜ ᱠᱟᱜ ᱞᱮᱜᱤᱧ ᱫᱚ᱾ ᱫᱮᱥᱮ ᱠᱟᱹᱭ ᱨᱟᱠᱟᱵ ᱤᱧ ᱛᱟᱞᱟᱝ ᱢᱮ᱾ ᱴᱷᱤᱠ ᱜᱮᱭᱟ, ᱫᱮᱞᱟ ᱵᱚᱱ᱾ ᱟᱨ ᱯᱷᱟᱭᱱᱟᱞ ᱜᱟᱛᱮ ᱠᱚ, ᱱᱚᱰᱮ ᱡᱟᱨᱣᱟ ᱦᱩᱭᱱᱟ, ᱴᱷᱤᱠ ᱜᱮᱭᱟ, ᱱᱚᱰᱮ ᱜᱮ ᱜᱤᱰᱤ ᱡᱟᱨᱣᱟ ᱦᱩᱭ ᱠᱟᱱᱟ, 16ᱴᱤ ᱢᱮᱱᱟᱜ ᱠᱟᱫᱟ᱾ ᱜᱟᱛᱮ ᱠᱚ, ᱵᱟᱹᱦᱩ ᱛᱟᱹᱞᱤᱧ ᱰᱟᱹᱵᱽᱨᱟᱹᱜ ᱞᱤᱧ ᱦᱮᱡ ᱠᱟᱱᱟ ᱥᱮᱞᱚ ᱛᱮ, ᱴᱷᱤᱠ ᱜᱮᱭᱟ, ᱟᱨ ᱩᱱᱤ ᱫᱚᱭ ᱰᱟᱹᱵᱽᱨᱟᱹ ᱥᱟᱹᱛ ᱮᱱᱟ ᱯᱟᱥᱮᱡ᱾ ᱟᱨ ᱱᱤᱛᱚᱜ ᱟᱵᱚ ᱫᱮᱞᱟ ᱵᱚᱱ ᱰᱟᱹᱵᱽᱨᱟᱹᱜᱼᱟ, ᱤᱱᱟᱹ ᱠᱟᱛᱮ ᱢᱤᱫ ᱜᱷᱟᱹᱲᱤ ᱵᱟᱫᱽ ᱨᱮᱵᱚᱱ ᱧᱟᱯᱟᱢᱟ᱾ ᱫᱮᱞᱟ ᱛᱚᱵᱮ ᱟᱵᱚ ᱵᱚᱱ ᱰᱟᱹᱵᱽᱨᱟᱹ ᱞᱮᱱ ᱜᱮ᱾ ᱟᱭᱳ, ᱟᱨᱮᱞᱮ᱾ ᱢᱚᱡᱽ ᱛᱮᱢ ᱥᱟᱯᱷᱟᱭᱟ, ᱪᱟᱠᱟᱪᱚᱠ᱾ ᱵᱟᱠᱷᱟᱱ ᱱᱩᱠᱩ ᱠᱚ ᱧᱮᱞ ᱫᱟ, ᱢᱟᱹᱭᱞᱟᱹ ᱜᱮ ᱡᱩᱫᱤᱢ ᱥᱟᱯᱷᱟ ᱠᱮᱫ ᱠᱷᱟᱡ᱾ ᱟᱨ ᱯᱷᱟᱭᱱᱟᱞᱤ ᱜᱟᱛᱮ ᱠᱚ, ᱰᱟᱹᱵᱽᱨᱟᱹ ᱥᱟᱯᱷᱟ ᱵᱟᱲᱟ ᱦᱮᱡ ᱠᱟᱛᱮ ᱟᱨ ᱟᱭᱢᱟ ᱠᱟᱹᱢᱤ ᱛᱟᱦᱮᱸ ᱠᱟᱱᱟ, ᱚᱱᱟ ᱠᱚ ᱠᱟᱹᱢᱤ ᱵᱟᱲᱟ ᱦᱩᱭᱱᱟ᱾ ᱟᱨ ᱤᱱᱠᱟ ᱛᱮᱜᱮ ᱟᱹᱭᱩᱵ ᱮᱱᱟ᱾ ᱟᱨ ᱱᱤᱛᱚᱜ ᱡᱟᱥᱴ ᱢᱤᱫ ᱜᱷᱟᱹᱲᱤ ᱞᱟᱦᱟ ᱨᱮᱜᱮ ᱡᱚᱢ ᱵᱟᱲᱟ ᱦᱩᱭᱱᱟ᱾ ᱟᱨ ᱡᱚᱢ ᱨᱮᱫᱚ ᱛᱟᱦᱮᱸ ᱠᱟᱱᱟ ᱟᱹᱞᱩ ᱠᱩᱲᱪᱟᱹ᱾ ᱦᱮᱸ ᱥᱮ ᱵᱟᱝ? ᱥᱤᱵᱤᱞ ᱛᱟᱦᱮᱸ ᱠᱟᱱᱟ ᱥᱮ ᱵᱟᱝ? ᱥᱤᱵᱤᱞ ᱜᱮ᱾ ᱟᱹᱰᱤ ᱥᱤᱵᱤᱞ᱾ ᱟᱹᱰᱤ ᱥᱤᱵᱤᱞ᱾ ᱵᱩᱡᱷᱟᱹᱣ ᱛᱮᱜᱮ ᱵᱟᱹᱧ ᱧᱟᱢ ᱮᱫᱟ ᱵᱚᱭᱦᱟ ᱠᱚ, ᱱᱩᱭ ᱫᱚ ᱥᱤᱵᱤᱞ ᱮᱫᱮᱭᱟ ᱥᱮ ᱵᱟᱝ ᱥᱤᱵᱤᱞ ᱮᱫᱮᱭᱟ᱾ ᱤᱧ ᱫᱚ ᱠᱟᱡᱟᱠ ᱥᱤᱵᱤᱞ ᱠᱤᱫᱤᱧᱟ ᱟᱨ ᱱᱩᱱᱟᱹᱜ ᱫᱟᱠᱟᱧ ᱡᱚᱢ ᱠᱮᱫᱟ᱾ ᱵᱤᱱᱟᱹ ᱥᱤᱵᱤᱞ ᱛᱮᱜᱮᱧ ᱡᱚᱢ ᱠᱮᱫᱟ᱾ ᱛᱚᱵᱮ ᱜᱟᱛᱮ ᱠᱚ, ᱢᱟ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ᱾ ᱡᱚᱛᱚ ᱠᱚ ᱧᱤᱫᱟᱹ ᱡᱚᱦᱟᱨ᱾ ᱧᱤᱫᱟᱹ ᱡᱚᱦᱟᱨ᱾ Good night. Bye.